ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱭᱩᱴᱩᱵᱽ ᱪᱮᱱᱮᱞ ᱛᱮ᱾ ᱟᱨ ᱟᱯᱮ ᱡᱷᱚᱛᱚ ᱪᱮᱫ ᱞᱮᱠᱟ ᱢᱮᱱᱟᱜ ᱯᱮᱭᱟ ᱱᱚᱣᱟ ᱨᱟᱵᱟᱝ ᱫᱤᱱ ᱨᱮ? ᱟᱹᱞᱤᱧ ᱢᱟ ᱮᱠᱫᱚᱢ ᱢᱚᱥᱛ ᱜᱮ ᱢᱮᱱᱟᱜ ᱞᱤᱧᱟ᱾ ᱱᱚᱰᱮ ᱩᱱᱟᱹᱜ ᱴᱟ ᱵᱟᱝ ᱨᱟᱵᱟᱝ ᱧᱩᱨ ᱟᱠᱟᱱᱟ᱾ ᱟᱨ ᱟᱯᱮ ᱥᱮᱱ ᱪᱮᱫ ᱞᱮᱠᱟ ᱨᱟᱵᱟᱝ, ᱚᱱᱟ ᱠᱚᱢᱮᱱᱴ ᱨᱮ ᱞᱟᱹᱭ ᱛᱟᱵᱚᱱ ᱯᱮ᱾ ᱟᱨ ᱛᱮᱦᱮᱧ ᱥᱮᱛᱟᱜ ᱵᱮᱲᱟ ᱠᱷᱚᱱ ᱱᱚᱣᱟ ᱵᱞᱚᱜ ᱴᱟ ᱮᱛᱚᱦᱚᱵ ᱠᱮᱜ᱾ ᱛᱮᱦᱮᱧ ᱢᱤᱫᱴᱟᱝ ᱥᱯᱮᱥᱟᱞ ᱰᱮ ᱦᱩᱭᱩᱜ ᱞᱟᱹᱜᱤᱫ ᱱᱟᱦᱟᱜ ᱤᱧ ᱟᱨ ᱥᱳᱱᱟ ᱞᱟᱹᱜᱤᱫ᱾ ᱱᱚᱣᱟ ᱵᱷᱤᱰᱤᱭᱳ ᱱᱚᱰᱮ ᱠᱷᱚᱱ ᱯᱩᱨᱟᱹ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱛᱚ ᱵᱩᱡᱷᱟᱹᱣ ᱫᱟᱲᱮᱭᱟᱜ ᱯᱮ ᱱᱟᱦᱟᱜ ᱪᱮᱫ ᱠᱷᱟᱹᱛᱤᱨ ᱛᱮ ᱛᱮᱦᱮᱧᱟᱜ ᱫᱤᱱᱴᱟ ᱥᱯᱮᱥᱟᱞ ᱦᱩᱭᱩᱜ ᱞᱟᱹᱜᱤᱫ ᱱᱟᱦᱟᱜ᱾ ᱟᱨ ᱤᱧ ᱱᱤᱛᱚᱜ ᱥᱮᱛᱟᱜ ᱥᱮᱛᱟᱜ ᱡᱚᱢ ᱵᱟᱲᱟ ᱠᱟᱛᱮ ᱱᱚᱣᱟ ᱠᱚ ᱠᱟᱹᱴᱤᱡ ᱜᱩᱪᱷᱟᱹᱣ ᱞᱟᱹᱜᱤᱫ ᱫᱩᱲᱩᱵ ᱦᱩᱭ ᱠᱟᱹᱱᱟᱹᱧ᱾ ᱟᱨ ᱦᱚᱞᱟ ᱨᱤᱞᱟᱭᱮᱱᱥ ᱢᱟᱨᱠᱮᱴ ᱠᱷᱚᱱ ᱱᱚᱣᱟ ᱠᱚ ᱠᱤᱨᱤᱧ ᱟᱹᱜᱩ ᱟᱠᱟᱫ ᱞᱤᱧ, ᱩᱱᱟᱹᱜ ᱜᱟᱱ ᱥᱟᱢᱟᱱ ᱠᱚ, ᱱᱚᱣᱟ ᱠᱚ ᱱᱤᱛᱚᱜ ᱥᱚᱡᱟᱣ ᱠᱟᱛᱮ ᱫᱚᱦᱚ ᱦᱩᱭᱩᱜ ᱠᱟᱱᱟ᱾ ᱟᱨ ᱱᱚᱣᱟ ᱧᱮᱞ ᱫᱟᱲᱮᱭᱟᱜ ᱠᱟᱱᱟ ᱯᱮ ᱳᱴᱥ, ᱱᱮᱛᱟᱨ ᱫᱤᱱ ᱯᱨᱟᱭ ᱛᱚ ᱳᱴᱥ ᱜᱮ ᱡᱚᱢᱮᱫᱼᱟ ᱞᱤᱧ, ᱞᱟᱹᱭ ᱠᱟᱜ ᱯᱮᱭᱟᱹᱧ᱾ ᱱᱚᱣᱟ ᱠᱚ ᱟᱹᱜᱩ ᱟᱠᱟᱫᱟᱹᱧ, ᱱᱚᱣᱟ ᱢᱤᱫᱴᱟᱝ ᱟᱹᱜᱩ ᱟᱠᱟᱫᱟᱹᱧ᱾ ᱛᱚ ᱱᱚᱝᱠᱟ ᱜᱮ ᱴᱩᱠᱴᱟᱠ ᱡᱤᱱᱤᱥ ᱡᱟ ᱞᱟᱜᱟᱜ ᱜᱮᱭᱟ, ᱚᱱᱟ ᱠᱚᱜᱮ ᱟᱹᱜᱩ ᱠᱟᱜ ᱞᱤᱧ᱾ ᱵᱟᱱᱟ ᱦᱚᱲᱟᱜ ᱜᱮ ᱵᱨᱮᱠᱯᱷᱟᱥᱴ ᱫᱚ ᱠᱚᱢᱯᱞᱤᱴ ᱦᱩᱭ ᱠᱟᱱᱟ᱾ ᱟᱨ ᱤᱧ ᱞᱚᱜᱚᱱ ᱞᱚᱜᱚᱱ ᱱᱤᱛᱚᱜ ᱛᱩᱯᱩᱱᱟᱹᱧ ᱱᱟᱦᱟᱜ, ᱟᱨ ᱛᱟᱨᱯᱚᱨ ᱵᱟᱱᱟ ᱦᱚᱲ ᱨᱮᱰᱤ ᱠᱟᱛᱮ ᱜᱮ ᱩᱰᱩᱠ ᱟᱹᱞᱤᱧ ᱱᱟᱦᱟᱜ᱾ ᱟᱨ ᱛᱷᱟᱢᱵᱱᱮᱞ ᱟᱨ ᱴᱟᱭᱴᱮᱞ ᱧᱮᱞ ᱠᱟᱛᱮ ᱢᱟ ᱚᱞᱨᱮᱰᱤ ᱵᱩᱡᱷᱟᱹᱣ ᱫᱟᱲᱮᱭᱟᱜ ᱠᱟᱱᱟ ᱯᱮ, ᱮᱴᱞᱤᱥᱴ ᱜᱮᱥ ᱫᱟᱲᱮᱭᱟᱜ ᱠᱟᱱᱟ ᱯᱮ ᱡᱮ ᱚᱠᱟᱛᱮ ᱥᱮᱱᱚᱜ ᱞᱟᱹᱜᱤᱫ ᱞᱤᱧ ᱱᱟᱦᱟᱜ᱾ ᱪᱚᱞᱚ ᱯᱷᱚᱴᱟᱯᱷᱚᱴ ᱱᱚᱣᱟ ᱠᱚ ᱜᱩᱪᱷᱟᱹᱣ ᱞᱮᱜᱤᱧ ᱟᱨ ᱩᱰᱩᱠ ᱞᱮᱜᱤᱧ᱾ ᱟᱨ ᱡᱚᱠᱷᱚᱱ ᱩᱰᱩᱠ ᱟᱹᱞᱤᱧ ᱱᱟᱦᱟᱜ, ᱛᱚᱠᱷᱚᱱ ᱱᱤᱭᱟᱹ ᱨᱮ ᱫᱮᱠᱷᱟ ᱯᱮᱭᱟᱹᱧ ᱱᱟᱦᱟᱜ᱾ ᱮᱱᱟᱝ ᱨᱮᱢᱟ ᱞᱟᱹᱭ ᱠᱮᱫ ᱯᱮᱭᱟᱹᱧ ᱡᱮ ᱢᱤᱫᱴᱮᱱ ᱡᱟᱭᱜᱟ ᱨᱮ ᱪᱟᱞᱟᱣ ᱨᱮᱱᱟᱜ ᱠᱟᱛᱷᱟ ᱢᱮᱱᱟᱜᱼᱟ, ᱛᱚ ᱱᱤᱛᱚᱜ ᱵᱟᱱᱟ ᱦᱚᱲ ᱛᱮ ᱩᱰᱩᱠ ᱦᱩᱭ ᱠᱟᱱᱟᱞᱤᱧ᱾ ᱟᱨ ᱛᱚ ᱪᱚᱞᱚ ᱱᱚᱣᱟ ᱵᱷᱤᱰᱤᱭᱳ ᱧᱮᱞ ᱛᱟᱵᱚᱱ ᱯᱮ, ᱛᱚ ᱡᱚᱛᱚ ᱠᱤᱪᱷᱩ ᱵᱩᱡᱷᱟᱹᱣ ᱫᱟᱲᱮᱭᱟᱜ ᱯᱮ ᱱᱟᱦᱟᱜ ᱚᱠᱟ ᱥᱮᱱ ᱪᱟᱞᱟᱜ ᱠᱟᱱᱟᱞᱤᱧ᱾ ᱦᱳᱭ, ᱠᱟᱹᱡ ᱪᱩᱞᱩᱝ ᱰᱮᱨᱤ ᱜᱮᱭᱟᱞᱤᱧ᱾ ᱦᱳᱭ, ᱫᱩᱲᱩᱵ ᱞᱮᱜᱤᱧ᱾ ᱛᱚ ᱪᱚᱞᱚ ᱩᱰᱩᱠ ᱦᱩᱭ ᱱᱟᱞᱤᱧ᱾ ᱯᱷᱟᱭᱱᱟᱞᱤ ᱦᱮᱡ ᱟᱠᱟᱱᱟᱞᱤᱧ ᱮᱠᱪᱩᱭᱮᱞᱤ ᱢᱟᱭᱟᱢ ᱮᱢ ᱞᱟᱹᱜᱤᱫ᱾ ᱱᱚᱰᱮ ᱢᱤᱫᱴᱤᱡ ᱵᱞᱟᱰ ᱠᱮᱢᱯ ᱪᱟᱹᱞᱩ ᱟᱠᱟᱱᱟ᱾ ᱦᱮᱡ ᱟᱠᱟᱱᱟᱞᱤᱧ ᱟᱹᱰᱤ ᱫᱤᱱ ᱠᱷᱚᱱ, ᱤᱧ ᱦᱚᱸ ᱟᱹᱰᱤ ᱫᱤᱱ ᱠᱷᱚᱱ, ᱟᱹᱰᱤ ᱥᱮᱨᱢᱟ ᱦᱩᱭᱱᱟ ᱵᱟᱝ ᱮᱢ ᱟᱠᱟᱫᱟᱹᱧ, ᱟᱨ ᱱᱩᱭ ᱫᱚ ᱯᱩᱭᱞᱩ ᱫᱷᱟᱣ ᱮᱢ ᱦᱚᱪᱚᱭ ᱠᱟᱹᱱᱟᱹᱧ᱾ ᱟᱨ ᱤᱧ ᱫᱚ ᱵᱟᱹᱵᱩ ᱧᱮᱞ ᱛᱮ ᱤᱱᱥᱯᱟᱭᱟᱨ ᱢᱮᱛᱟ ᱠᱟᱱᱟ᱾ ᱦᱳᱭ, ᱩᱱᱤ ᱫᱚ ᱵᱟᱹᱵᱩ ᱧᱮᱞ ᱠᱟᱛᱮ ᱡᱚᱢ ᱦᱚᱪᱚ ᱠᱟᱫᱮᱭᱟ ᱠᱚ ᱥᱮ ᱦᱟᱱᱟ ᱱᱟ, ᱠᱤᱱᱛᱩ ᱱᱚᱰᱮ ᱫᱚ ᱩᱲᱤᱥᱥᱟ ᱨᱮᱫᱚ ᱪᱮᱫ ᱦᱚᱸ ᱵᱟᱝ ᱧᱟᱢᱚᱜ ᱜᱮᱭᱟ, ᱩᱱᱤ ᱫᱚ ᱵᱟᱭ ᱵᱟᱲᱟᱭᱟ ᱢᱟᱲᱟᱝ ᱠᱷᱚᱱ ᱜᱮ᱾ ᱛᱚ ᱪᱚᱞᱚ ᱠᱟᱹᱴᱤᱡ ᱠᱟᱹᱴᱤᱡ ᱫᱮᱠᱷᱟᱣ ᱟᱯᱮᱭᱟᱹᱧ ᱦᱟᱸᱜ ᱠᱟᱹᱴᱤᱡ ᱪᱩᱞᱩᱝ᱾ ସେ ତାଙ୍କର 2 ଜଣ ତଥା 2ଟା ହେଇସାରିଲା। ᱵᱚᱛᱚᱨᱚᱜ ᱠᱟᱹᱱᱟᱹᱧ᱾ ᱪᱮᱫ ᱦᱚᱸ ᱟᱞᱚᱢ ᱵᱚᱛᱚᱨᱚᱜᱼᱟ, ᱡᱟᱥᱴ ᱠᱩᱞ᱾ ᱞᱟᱭᱤᱯᱷ ᱨᱮ ᱯᱷᱟᱥᱴ ᱴᱟᱭᱤᱢ ᱮᱢ ᱛᱚ ᱯᱩᱨᱟᱹ ᱵᱚᱛᱚᱨ ᱪᱟᱵᱟ ᱟᱠᱟᱱᱟ᱾ ଲାଇଫ୍‌ରେ ଫାର୍ଷ୍ଟ ଟାଇମ୍। ସେ କେବେ ବ୍ଲଡ୍ ହିଁ ଦେଇନାହାନ୍ତି, ତାଙ୍କ ବ୍ଲଡ୍ ଗ୍ରୁପ୍ ଜାଣିନାହାନ୍ତି ତାଙ୍କୁ। ଖାଇ ପିଇକି ଆସିଛ ତ? ହଁ। ସକାଳବେଳା କି ଖାଇଛ? ଚିଲା, ଚିଲା। ସେ ଚିଲା ବୁଝିବେ। ଜୋର ସେ ମୁଣ୍ଡ କର ନା। ହେଇଛି? ହଁ। ᱪᱮᱫ ᱮᱢ ᱟᱹᱜᱩ ᱠᱮᱫᱟ? ଫାର୍ଷ୍ଟ ଟାଇମ୍ ଦଉଛନ୍ତି? ହଁ। First time. P, P. ଗୋଡ଼ଟା ସିଧା ରଖିଦିଅ, ଗୋଡ଼ ଜାଙ୍ଗା ସିଧା। ନା, ଏଇଟା ଇଏ ଚିପିବାର ଅଛି ନା? ହଁ, ପମ୍ପିଂ ମେ। ଆସ୍ତେ ଆସ୍ତେ କର, ଜୋର କର, ହାତ। ହଁ, ᱵᱟᱹᱭ ᱵᱟᱹᱭ ᱛᱮ, ᱵᱟᱹᱭ ᱵᱟᱹᱭ ᱛᱮ᱾ ଟିକେ ରୁହ, ଟିକେ ରୁହ। ସେ ରଞ୍ଜିତ ଭାଇ, ସେ ଆମର ଜଟିର କୋଉଠି ଶିଖାଇବାଟା, ଖଟ ନା, ଆମର ଯୋଉ କାଠ ଖଟ, ତା ପକେଇ ତାକୁ ତକିଆ ପକେଇ ମାନେ ସେ ଲାଇଟ୍ ହିଁ ଅଛି। ନାହିଁ। ଇଏ ମହେଶ ମଲ୍ଲିକ। ଆଜ୍ଞା, ଏଇଠି ଅଛି। ଆସ। ଯିବି? ଯାଅ ଟିକେ ଦିଅ। ᱪᱮᱫ ᱦᱚᱸ ᱵᱟᱝ ᱵᱩᱡᱷᱟᱹᱣ ᱞᱮᱱᱟ᱾ ᱤᱧ ᱯᱨᱚᱛᱷᱚᱢ ᱫᱚ ᱟᱹᱰᱤ ᱵᱚᱛᱚᱨ ᱜᱮ ᱵᱩᱡᱷᱟᱹᱣ ᱛᱟᱦᱮᱱ, ᱢᱮᱱᱠᱷᱟᱱ ᱪᱮᱫ ᱦᱚᱸ ᱵᱟᱝ ᱵᱩᱡᱷᱟᱹᱣ ᱞᱮᱱᱟ᱾ ᱛᱚ ᱯᱷᱟᱭᱱᱟᱞᱤ ᱮᱢ ᱢᱟ ᱦᱩᱭ ᱠᱮᱜᱼᱟ ᱞᱤᱧ, ᱱᱤᱛᱚᱜ ᱡᱤᱨᱟᱹᱜ ᱠᱟᱱᱟᱞᱤᱧ᱾ ᱟᱨ ᱪᱮᱫ ᱞᱟᱹᱭᱟᱞᱤᱧ, ᱩᱱᱤ ᱦᱚᱸ ᱡᱤᱨᱟᱹᱜ ᱠᱟᱱᱟᱭ, ᱩᱱᱤ ᱢᱟ ᱞᱟᱹᱭᱟ ᱵᱮᱥ ᱵᱩᱡᱷᱟᱹᱣ ᱜᱮᱭᱟ ᱟᱹᱰᱤ ᱪᱚᱨᱚᱠ᱾ ᱵᱚᱛᱚᱨ ᱵᱚᱛᱚᱨ ᱛᱮ ᱴᱷᱤᱠ ᱴᱷᱟᱠ ᱜᱮ ᱵᱩᱡᱷᱟᱹᱣ ᱠᱮᱫᱟᱹᱧ, ᱪᱮᱫ ᱦᱚᱸ ᱵᱟᱝ ᱦᱟᱹᱥᱩ ᱞᱮᱱᱟ᱾ ᱱᱤᱛᱚᱜ ᱜᱮ ᱰᱟᱠᱛᱟᱨ ᱥᱟᱞᱟᱜ ᱨᱚᱯᱚᱲ ᱮᱱᱟᱞᱮ, ᱢᱟᱱᱮ ᱵᱟᱹᱞᱤᱧ ᱵᱟᱲᱟᱭ ᱞᱮᱫᱼᱟ, ᱢᱟᱱᱮ ᱤᱧ ᱫᱚ ᱵᱟᱲᱟᱭ ᱞᱮᱫᱟᱹᱧ ᱠᱚᱲᱟ ᱦᱚᱯᱚᱱ ᱫᱚ 3 ᱪᱟᱸᱫᱳ ᱨᱮ ᱢᱤᱫ ᱡᱚᱠᱷᱟ ᱮᱢ ᱫᱟᱲᱮᱭᱟᱜᱼᱟ ᱠᱚ, ᱱᱚᱨᱢᱟᱞ ᱦᱚᱲ᱾ ᱱᱚᱨᱢᱟᱞ ᱦᱚᱲ ᱢᱟᱱᱮ ᱮᱡᱽ 18 ᱯᱞᱟᱥ ᱛᱟᱦᱮᱸ ᱫᱚᱨᱠᱟᱨ, ᱥᱟᱶᱛᱮ 50 ᱥᱮ 55 ᱮᱡᱽ ᱣᱮᱴ ᱛᱟᱦᱮᱸ ᱫᱚᱨᱠᱟᱨ᱾ ᱚᱱᱟ ᱦᱚᱸ ᱤᱧ ᱦᱚᱸ ᱵᱟᱝ ᱵᱟᱲᱟᱭ ᱞᱤᱧ, ᱤᱧ ᱢᱟ ᱯᱷᱤᱴ ᱜᱮ ᱥᱟᱱᱛᱟᱲᱤᱧ ᱧᱮᱞᱤᱧ ᱜᱮᱭᱟ ᱠᱚ ᱛᱚ, ᱮᱢ ᱦᱚᱪᱚᱧ ᱜᱮᱭᱟ ᱠᱚ᱾ ᱛᱚ ᱵᱟᱝ ᱵᱟᱲᱟᱭ ᱞᱤᱧ, ᱚᱱᱟ ᱫᱚ ᱠᱚᱲᱟ ᱦᱚᱯᱚᱱ ᱫᱚ 3 ᱪᱟᱸᱫᱳ ᱨᱮ ᱢᱤᱫ ᱡᱚᱠᱷᱟ, ᱟᱨ ᱱᱩᱠᱩ ᱫᱚ ᱢᱟᱱᱮ ᱠᱩᱲᱤ ᱦᱚᱯᱚᱱ ᱫᱚ 6 ᱪᱟᱸᱫᱳ ᱨᱮ, 6 ᱪᱟᱸᱫᱳ ᱨᱮ ᱢᱤᱫ ᱡᱚᱠᱷᱟ, ᱢᱟᱱᱮ 180 ᱰᱮᱡᱽ ᱨᱮ ᱢᱤᱫ ᱡᱚᱠᱷᱟ ᱠᱩᱲᱤ ᱦᱚᱯᱚᱱ, ᱟᱨ ᱟᱞᱮ ᱫᱚ 90 ᱰᱮᱡᱽ ᱨᱮ ᱢᱤᱫ ᱡᱚᱠᱷᱟ᱾ ᱡᱮᱦᱮᱛᱩ ᱠᱩᱲᱤ ᱛᱟᱠᱚᱣᱟᱜ ᱠᱟᱹᱴᱤᱡ ᱪᱩᱞᱩᱝ ᱯᱨᱚᱵᱞᱮᱢ ᱛᱟᱦᱮᱱ ᱜᱮᱭᱟ, ᱦᱮᱞᱛᱷ ᱯᱨᱚᱵᱞᱮᱢ, ᱩᱱᱠᱩᱣᱟᱜ ᱢᱟ ᱪᱟᱸᱫᱳ ᱯᱤᱪᱷᱟᱹ ᱯᱨᱚᱵᱞᱮᱢ ᱛᱟᱦᱮᱱ ᱠᱷᱟᱹᱛᱤᱨ ᱛᱮᱜᱮ ᱟᱠᱚ ᱫᱚ ᱱᱚᱣᱟ 180 ᱰᱮᱡᱽ, ᱢᱟᱱᱮ 6 ᱪᱟᱸᱫᱳ ᱨᱮ ᱢᱤᱫ ᱡᱚᱠᱷᱟ᱾ ᱛᱚ ᱵᱮᱥ ᱵᱩᱡᱷᱟᱹᱣ ᱮᱱᱟ᱾ ᱢᱟᱱᱮ ᱤᱧ ᱫᱚ ᱢᱟᱲᱟᱝ ᱠᱷᱚᱱ ᱜᱮ ᱮᱢᱟ ᱠᱟᱹᱧ, ᱛᱚ ᱵᱮᱥ ᱵᱩᱡᱷᱟᱹᱣ ᱠᱟᱹᱧ, ᱵᱟᱰᱟᱭ ᱜᱤᱧ᱾ ᱦᱟᱹᱱᱤ ᱜᱮ ᱮᱢ ᱦᱚᱪᱚᱭ ᱠᱟᱱ ᱛᱟᱦᱮᱱ, ᱤᱧ ᱞᱟᱹᱜᱤᱫ, ᱪᱚᱞᱚ ᱟᱢ ᱦᱚᱪᱚ᱾ ᱡᱚᱢᱟᱜ ᱠᱚ ᱮᱢ ᱠᱟᱫᱟ ᱠᱚ, ᱡᱚᱢ᱾ ᱦᱮᱸ? ᱥᱟᱶᱛᱮ᱾ ᱛᱮᱦᱮᱧ ᱤᱧ ᱵᱟᱰᱟᱭ ᱠᱮᱫ ᱤᱧᱟᱹᱜ ᱵᱞᱟᱰ ᱜᱨᱩᱯ O positive. ᱟᱞᱮ ᱚᱲᱟᱜ ᱨᱮ ᱤᱧ ᱵᱷᱟᱭ, ᱤᱧ ᱵᱟᱯᱤ, ᱤᱧ ᱢᱟ, ᱡᱷᱚᱛᱚ ᱦᱚᱲᱟᱜ B positive, ᱱᱩᱭᱟᱜ ᱦᱚᱸ᱾ ᱥᱟᱶᱛᱮ ᱫᱚ ᱤᱧ ᱫᱚ ᱮᱠᱪᱩᱭᱮᱞᱤ ᱦᱟᱸᱰᱮᱱᱤᱡ ᱢᱮᱢᱵᱟᱨ ᱠᱟᱹᱱᱟᱹᱧ ᱥᱮ, ᱟᱢ ᱫᱚ ᱟᱞᱜᱟ ᱠᱮᱫ ᱢᱮᱭᱟ ᱠᱚ᱾ ᱦᱮ ᱵᱷᱚᱜᱚᱵᱟᱱ᱾ ᱛᱟᱦᱞᱮ ᱚᱠᱚᱭ ᱵᱟᱠᱚ ᱮᱢ ᱫᱟᱲᱮᱭᱟᱜᱼᱟ ᱠᱚ? O positive. ᱱᱤᱭᱚᱢ ᱪᱮᱫ? O positive ଟା କାହାକୁ ଦେଇପାରିବେନି, ମାନେ ସମସ୍ତଙ୍କୁ ଦେଇପାରିବେ। ଅଲ୍ ମାନେ ଅଦରଟା ନେଇପାରିବେ। ନେଇପାରିବେ। ᱤᱧ ᱩᱱᱟᱹᱜ ᱵᱟᱭᱚᱢ ᱮᱢ ᱠᱤ ᱵᱟᱝ ᱠᱟᱛᱷᱟ᱾ O positive. O positive. ହଁ, ଝିଅ ଛୁଆଟିକୁ ଡାକି, ଝିଅ ଛୁଆକୁ ଦବ, ଡାକି। ଆପଣ। ନା, ମୁଁ ଅଛି, ସିଏ ବି ଅଛି। ଏ ଫଟୋଟା ବି ମାର୍କେଟ ଦବ, ଆଉ କି ଦରକାର? ᱥᱟᱨᱴᱤᱯᱷᱤᱠᱮᱴ ᱢᱤᱫᱴᱤᱡ ᱧᱟᱢ ᱠᱟᱫᱟ ᱠᱷᱟᱡ ᱨᱟᱹᱥᱠᱟᱹ ᱠᱟᱛᱷᱟ ᱠᱟᱱᱟ᱾ ᱯᱷᱳᱴᱳ᱾ ᱛᱚ ᱦᱮᱱᱟᱝ ᱢᱟ ᱧᱮᱞ ᱠᱮᱜᱼᱟ ᱯᱮ, ᱵᱞᱟᱰ ᱠᱚ ᱰᱳᱱᱮᱴ ᱠᱟᱛᱮ ᱱᱤᱛᱚᱜ ᱠᱟᱹᱴᱤᱡ ᱪᱩᱞᱩᱝ ᱦᱮᱡ ᱠᱟᱱᱟᱞᱤᱧ ᱡᱚᱢᱟᱜ ᱠᱤᱨᱤᱧ᱾ ᱟᱨ ᱱᱚᱣᱟ ᱧᱮᱞ ᱫᱟᱲᱮᱭᱟᱜ ᱠᱟᱱᱟ ᱯᱮ ᱢᱚᱱᱫᱤᱨ᱾ ᱛᱚ ᱱᱚᱣᱟ ᱢᱚᱱᱫᱤᱨ ᱠᱷᱚᱱ ᱜᱮ ᱠᱤᱨᱤᱧ ᱤᱫᱤ ᱜᱮᱭᱟᱞᱤᱧ, ᱦᱟᱸᱰᱮ ᱥᱳᱱᱟ ᱪᱟᱞᱟᱣ ᱠᱟᱱᱟᱭ᱾ ᱟᱨ ᱦᱳᱭ, ᱪᱟᱞᱟᱜ ᱠᱟᱱᱟ᱾ ᱛᱚ ᱢᱟᱱᱮ ᱤᱧ ᱪᱟᱞᱟᱣ ᱠᱟᱛᱮ ᱪᱚᱸᱫᱟ ᱨᱮᱱᱟᱜ ᱢᱩᱰ ᱵᱟᱹᱱᱩᱜᱼᱟ, ᱚᱱᱟ ᱠᱷᱟᱹᱛᱤᱨ ᱛᱮ ᱱᱚᱰᱮ ᱠᱷᱚᱱ ᱠᱤᱨᱤᱧ ᱠᱟᱛᱮ ᱪᱟᱞᱟᱜ ᱟᱹᱞᱤᱧ ᱦᱟᱸᱜ᱾ ᱢᱤᱫᱴᱮᱡ ᱥᱟᱶᱛᱮ ᱨᱟᱵᱲᱤ ᱤᱫᱤ ᱠᱟᱜ ᱞᱤᱧ᱾ ᱟᱨ ᱱᱚᱰᱮ ᱚᱞᱨᱮᱰᱤ ᱯᱟᱨᱥᱮᱞ ᱨᱮᱰᱤ ᱜᱮᱭᱟ᱾ ᱟᱨ ᱱᱚᱰᱮ ᱠᱩᱥᱤᱜ ᱜᱮᱭᱟᱞᱤᱧ ᱵᱟᱝ? ᱱᱚᱰᱮ ᱫᱩᱲᱩᱵ ᱠᱟᱛᱮ ᱦᱚᱸ ᱡᱚᱢ ᱜᱮᱭᱟ ᱠᱚ᱾ ᱱᱚᱰᱮ ᱥᱟᱶᱛᱮ ᱡᱚᱢ ᱦᱚᱸ ᱫᱟᱲᱮᱭᱟᱜᱼᱟ ᱯᱮ, ᱪᱮᱫ ᱦᱚᱸ ᱚᱱᱠᱟ ᱫᱚ ᱯᱨᱚᱵᱞᱮᱢ ᱵᱟᱹᱱᱩᱜᱼᱟ᱾ ᱡᱚᱢᱟᱞᱟᱝ ᱠᱤ? ᱵᱟᱝ᱾ ᱟᱞᱟᱝ ᱫᱚ ᱨᱩᱢ ᱛᱮ ᱛᱚ? ᱨᱩᱢ ᱛᱮᱜᱮ ᱡᱚᱢ᱾ ᱨᱩᱢ ᱛᱮ ᱪᱟᱞᱟᱣ ᱠᱟᱛᱮ ᱟᱹᱞᱤᱧ ᱯᱟᱨᱥᱮᱞ ᱦᱳᱭ, ᱦᱳᱭ᱾ ᱮᱠᱪᱩᱭᱮᱞᱤ ᱟᱹᱞᱤᱧ ᱫᱚ ᱟᱞᱚᱯᱮ ᱟᱵᱟᱨ ᱞᱟᱹᱭᱟ ᱢᱚᱱᱫᱤᱨ ᱠᱷᱚᱱ ᱤᱫᱤᱭᱟ ᱠᱚ, ᱦᱟᱱᱟᱭᱟ ᱠᱚ᱾ ᱟᱯᱮ ᱛᱚ ᱟᱵᱟᱨ ᱠᱚᱱᱴᱨᱳᱵᱷᱟᱨᱥᱤ ᱛᱮᱭᱟᱨ ᱜᱮᱭᱟ ᱯᱮ᱾ ᱦᱳᱭ, ᱟᱹᱰᱤ ᱜᱟᱱ ᱦᱚᱲ᱾ ᱮᱠᱪᱩᱭᱮᱞᱤ ᱱᱚᱰᱮ ᱠᱟᱹᱴᱤᱡ ᱵᱮᱥ ᱵᱩᱡᱷᱟᱹᱜ ᱜᱮᱭᱟᱞᱤᱧ ᱟᱨ ᱟᱹᱰᱤ ᱥᱚᱥᱛᱟ ᱛᱮ ᱧᱟᱢᱚᱜ ᱜᱮᱭᱟ᱾ ᱟᱨ ᱵᱟᱦᱟᱨᱮ ᱦᱳᱴᱮᱞ ᱠᱷᱚᱱ ᱤᱫᱤ ᱞᱮᱠᱷᱟᱱ ᱚᱸᱰᱮ ᱦᱟᱭᱡᱤᱱ ᱦᱚᱸ ᱪᱮᱫᱠᱟ ᱛᱟᱦᱮᱱᱟ ᱵᱟᱝ ᱛᱟᱦᱮᱱᱟ, ᱟᱨ ᱩᱱᱟᱹᱜ ᱢᱟᱱᱮ ᱯᱩᱭᱥᱟᱹ ᱟᱹᱰᱤ ᱰᱷᱮᱨ ᱛᱟᱦᱮᱱ ᱜᱮᱭᱟ, ᱟᱨ ᱡᱤᱱᱤᱥ ᱩᱱᱟᱹᱜ ᱪᱚᱨᱚᱠ ᱵᱟᱝ ᱛᱟᱦᱮᱱ ᱜᱮᱭᱟ, ᱴᱮᱥᱴᱤ ᱵᱟᱝ ᱵᱩᱡᱷᱟᱹᱜ ᱜᱮᱭᱟ ᱦᱳᱴᱮᱞ ᱨᱮ᱾ ᱦᱳᱴᱮᱞ ᱨᱮ᱾ ᱢᱟᱱᱮ ᱡᱟᱹᱥᱛᱤ ᱥᱩᱱᱩᱢ ᱢᱚᱥᱞᱟ ᱛᱮ᱾ ᱟᱹᱞᱤᱧ ᱦᱳᱴᱮᱞ ᱫᱚ ᱵᱟᱹᱞᱤᱧ ᱡᱚᱢ ᱜᱮᱭᱟ ᱞᱤᱧ, ᱠᱤᱱᱛᱩ ᱱᱤᱛᱚᱜ ᱧᱮᱞ ᱠᱮᱜᱼᱟ ᱞᱤᱧ ᱢᱤᱫᱴᱤᱡ ᱥᱟᱵᱥᱴᱤᱴᱤᱭᱩᱴ ᱯᱟᱸᱡᱟ ᱧᱟᱢᱮᱜᱼᱟ ᱞᱤᱧ᱾ ᱦᱳᱭ᱾ ᱵᱮᱥ ᱦᱚᱸ ᱵᱩᱡᱷᱟᱹᱜ ᱠᱟᱱᱟ ᱯᱨᱚᱥᱟᱫ ᱡᱚᱢ᱾ ᱦᱳᱭ᱾ ᱛᱚ ᱚᱱᱟ ᱠᱷᱟᱹᱛᱤᱨ ᱛᱮ ᱱᱚᱣᱟ ᱦᱟᱛᱟᱣ ᱦᱩᱭ ᱠᱟᱱᱟ᱾ ᱚᱲᱟᱜ ᱥᱮᱱ ᱠᱟᱛᱮ ᱡᱚᱢ ᱦᱩᱭᱩᱜᱼᱟ ᱱᱟᱜ᱾ ᱤᱧ ᱛᱩᱯᱩ ᱠᱟᱛᱮ ᱠᱟᱹᱱᱟᱹᱧ, ᱟᱢ ᱛᱩᱯᱩ ᱠᱟᱱᱟᱢ? ᱦᱳᱭ, ᱥᱮᱛᱟᱜ ᱨᱮ ᱤᱧ ᱫᱚ ᱟᱢ ᱞᱟᱜᱟ ᱡᱚᱸᱫᱽᱨᱟ ᱥᱮ᱾ ᱛᱚ ᱪᱚᱞᱚ᱾ ᱤᱧ ᱥᱮᱛᱟᱜ ᱨᱮ ᱛᱩᱯᱩ ᱦᱚᱲ᱾ ᱚᱲᱟᱜ ᱨᱮ ᱥᱮᱴᱮᱨ ᱠᱟᱛᱮ ᱱᱤᱛᱚᱜ ᱡᱚᱢ ᱱᱤᱭᱮ ᱫᱩᱲᱩᱵ ᱦᱩᱭ ᱠᱟᱱᱟᱞᱤᱧ᱾ ᱟᱨ ᱧᱮᱞ ᱫᱟᱲᱮᱭᱟᱜ ᱠᱟᱱᱟ ᱯᱮ, ᱮᱠᱷᱚᱱ ᱚᱱᱟ ᱫᱚ ᱵᱟᱭ ᱪᱷᱟᱰᱟ ᱠᱟᱭ᱾ ᱱᱟ, ᱱᱚᱰᱮ ᱩᱛᱩ ᱠᱚᱫᱚ, ᱨᱚᱦᱚᱲ ᱩᱛᱩ ᱫᱚ ᱱᱚᱰᱮ ᱟᱨ ᱰᱟᱹᱞᱤ ᱫᱚ ᱱᱚᱰᱮ ᱫᱚᱦᱚ᱾ ᱱᱚᱣᱟ ᱫᱚ ᱪᱮᱫ ᱞᱟᱹᱭ ᱜᱮᱭᱟ ᱠᱚ ᱩᱲᱤᱭᱟ ᱛᱮ, ᱱᱩᱭ ᱦᱚᱸ ᱵᱟᱭ ᱵᱟᱰᱟᱭᱟ᱾ ᱵᱟᱰᱟᱭ ᱠᱚᱱᱤᱠᱟ, ᱠᱚᱱᱤᱠᱟ, ᱦᱮᱸ, ᱵᱟᱝ ᱵᱟᱰᱟᱭ᱾ ᱟᱪᱪᱷᱟ, ᱟᱪᱪᱷᱟ, ᱠᱤᱱᱛᱩ ᱱᱚᱣᱟ ᱟᱹᱰᱤ ᱪᱚᱨᱚᱠ ᱵᱩᱡᱷᱟᱹᱜ ᱜᱤᱧ, ᱢᱟᱱᱮ ᱠᱟᱹᱴᱤᱡ ᱦᱟᱞᱠᱟ ᱢᱤᱥᱴᱤ ᱢᱤᱥᱴᱤ ᱵᱩᱡᱷᱟᱹᱜ ᱜᱮᱭᱟ ᱥᱮ, ᱢᱚᱱᱴᱟ ᱟᱹᱰᱤ ᱦᱟᱞᱠᱟᱭᱮᱱᱟ ᱵᱟ? ᱦᱳᱭ, ᱮᱠᱪᱩᱭᱮᱞᱤ ᱤᱧ ᱢᱟᱲᱟᱝ ᱠᱷᱚᱱ ᱢᱤᱫ ᱡᱚᱠᱷᱟᱡ ᱮᱢ ᱟᱠᱟᱫ ᱤᱧ, ᱢᱟᱱᱮ ᱮᱢ ᱞᱮᱠᱷᱟᱱ ᱵᱮᱥ ᱵᱩᱡᱷᱟᱹᱜ ᱜᱮᱭᱟ᱾ ᱱᱤᱛᱚᱜ ᱢᱟᱭᱟᱢ ᱨᱮᱱᱟᱜ ᱛᱤᱱᱟᱹᱝ ᱫᱚᱨᱠᱟᱨ, ᱛᱤᱱᱟᱹᱝ ᱵᱷᱮᱞᱩ, ᱚᱠᱚᱭ ᱵᱟᱭ ᱧᱟᱢ ᱜᱮᱭᱟ᱾ ᱮᱵᱟᱨ ᱡᱩᱫᱤ ᱟᱢ ᱞᱟᱹᱭᱟᱢ, ᱟᱢ ᱮᱠᱥᱤᱰᱮᱱᱴ ᱡᱚᱠᱷᱟᱡ ᱠᱤ ᱟᱢᱟᱜ ᱫᱚᱨᱠᱟᱨ ᱡᱚᱠᱷᱟᱡ ᱡᱩᱫᱤ ᱟᱢ ᱵᱟᱝ ᱧᱟᱢ ᱞᱮᱭᱟ, ᱵᱷᱟᱹᱵᱤᱭᱟ, "ᱦᱮᱸ ᱥᱟᱞᱟ, ᱤᱧ ᱪᱮᱫᱟᱜ ᱮᱢ ᱛᱤᱧ?" ᱚᱱᱠᱟ ᱫᱚ ᱵᱟᱝᱟ, ᱚᱱᱟ ᱵᱷᱟᱜᱽᱭᱚ ᱠᱷᱟᱨᱟᱯ ᱛᱟᱞᱟᱝ, ᱵᱟᱞᱟᱝ ᱧᱟᱢᱟᱞᱟᱝ᱾ ᱟᱪᱪᱷᱟ, ᱟᱪᱪᱷᱟ, ᱢᱟᱱᱮ ᱵᱮᱥ ᱢᱚᱱᱮ ᱠᱟᱛᱮ ᱜᱮ ᱮᱢ ᱫᱚᱨᱠᱟᱨ᱾ ᱦᱳᱭ᱾ ᱮᱠᱥᱯᱮᱠᱴᱮᱥᱚᱱ ᱫᱚ ᱮᱠᱥᱯᱮᱠᱴᱮᱥᱚᱱ ᱟᱞᱚᱢ ᱫᱚᱦᱚᱭᱟ᱾ ᱦᱳᱭ, ᱦᱳᱭ᱾ ᱛᱚ ᱤᱧ ᱦᱚᱸ ᱛᱤᱥ ᱦᱚᱸ ᱵᱟᱝ ᱮᱢ ᱟᱠᱟᱫ ᱤᱧ, ᱯᱷᱟᱥᱴ ᱴᱟᱭᱤᱢ ᱮᱢ ᱠᱮᱜ ᱤᱧ, ᱛᱚ ᱟᱹᱰᱤ ᱵᱮᱥ ᱵᱩᱡᱷᱟᱹᱣ ᱠᱮᱜ ᱤᱧ᱾ ᱟᱨ ᱟᱥᱟᱭᱟᱹᱧ ᱟᱨᱚ 6 ᱢᱟᱥ ᱯᱚᱨᱮ ᱟᱨᱚ ᱮᱢᱟᱹᱧ ᱦᱟᱸᱜ, ᱚᱱᱠᱟ ᱡᱩᱫᱤ ᱦᱩᱭᱩᱜ ᱠᱷᱟᱱ᱾ ᱟᱯᱮ ᱦᱚᱸ ᱫᱟᱲᱮᱭᱟᱜ ᱠᱷᱟᱱ ᱮᱢᱚᱜ ᱯᱮ, ᱟᱹᱰᱤ ᱢᱚᱡᱟ ᱵᱩᱡᱷᱟᱹᱜ ᱜᱮᱭᱟ᱾ ᱠᱷᱩᱵ ᱮᱠᱴᱟ ᱢᱟᱱᱮ ᱠᱤ ᱮᱠᱫᱚᱢ ᱦᱟᱹᱥᱩ ᱜᱮ ᱵᱟᱝ ᱵᱩᱡᱷᱟᱹᱜ ᱜᱮᱭᱟ᱾ ᱯᱨᱚᱛᱷᱚᱢ ᱠᱷᱟᱹᱞᱤ ᱯᱟᱹᱴᱤ ᱥᱚᱢᱚᱭ ᱠᱟᱹᱴᱤᱡ ᱪᱩᱞᱩᱝ ᱵᱩᱡᱷᱟᱹᱣ ᱮᱱᱟ, ᱚᱱᱟ ᱦᱚᱸ ᱠᱷᱩᱵ ᱮᱠᱴᱟ ᱦᱟᱹᱥᱩ ᱫᱚ ᱵᱟᱝᱟ, ᱦᱟᱹᱥᱩ ᱜᱮ ᱵᱟᱝᱟ᱾ ᱚᱱᱟ ᱠᱷᱟᱹᱛᱤᱨ ᱛᱮ ᱤᱧ ᱞᱟᱹᱭ ᱟᱹᱧ ᱡᱮ ᱤᱧ ᱟᱨᱚ ᱮᱢᱚᱜ ᱟᱹᱧ ᱦᱟᱸᱜ᱾ ᱛᱚ ᱛᱮᱦᱮᱧᱟᱜ ᱢᱤᱞ ᱨᱮ ᱢᱮᱱᱟᱜᱼᱟ ᱫᱟᱠᱟ, ᱟᱨ ᱱᱚᱣᱟ ᱩᱱᱤ ᱪᱮᱫ ᱞᱟᱹᱭ ᱠᱮᱭᱟ? ᱠᱚᱱᱤᱠᱟ᱾ ᱠᱚᱱᱤᱠᱟ, ᱠᱚᱱᱤᱠᱟ᱾ ᱟᱪᱪᱷᱟ, ᱱᱚᱣᱟ ᱫᱟᱠᱟ, ᱠᱚᱱᱤᱠᱟ, ᱱᱚᱣᱟ ᱫᱚ ᱠᱚᱦᱚᱸᱰᱟ, ᱧᱮᱞ ᱛᱮᱜᱮ ᱵᱩᱡᱷᱟᱹᱜ ᱠᱟᱱᱟ ᱠᱚᱦᱚᱸᱰᱟ ᱩᱛᱩ᱾ ᱱᱚᱣᱟ ᱨᱮᱫᱚ ᱢᱟᱱᱮ ᱚᱱᱟ ᱵᱮᱸᱜᱟᱲ ᱠᱚ, ᱠᱩᱸᱫᱽᱨᱤ ᱠᱚ, ᱱᱚᱣᱟ ᱠᱚ ᱢᱮᱥᱟ ᱠᱟᱛᱮ ᱢᱤᱫᱴᱟᱝ ᱩᱛᱩ ᱵᱮᱱᱟᱣ ᱠᱟᱜ ᱠᱚ᱾ ᱩᱛᱩ ᱜᱮ ᱵᱟᱝ ᱪᱟᱵᱟᱜ ᱠᱟᱱᱟ᱾ ᱟᱨ ᱚᱸᱰᱮ ᱪᱮᱫ ᱠᱟᱱᱟ? ᱱᱚᱣᱟ ᱦᱚᱸ ᱢᱤᱫᱴᱮᱱ ᱦᱟᱹᱥᱩ ᱠᱟᱱᱟ᱾ ᱢᱤᱫᱴᱟᱝ ᱟᱨ ᱦᱟᱸᱰᱮ ᱢᱤᱫᱴᱤᱡ ᱢᱮᱱᱟᱜᱼᱟ᱾ ᱦᱟᱸᱰᱮ ᱟᱵᱟᱨ ᱩᱛᱩ ᱢᱮᱱᱟᱜᱼᱟ᱾ ᱟᱨ ᱤᱧ ᱢᱟᱛᱨᱚ ᱟᱹᱜᱩ ᱠᱟᱜ ᱤᱧ ᱢᱤᱫᱴᱟᱝ ᱵᱟᱹᱴᱤ ᱟᱨ ᱢᱤᱫᱴᱟᱝ ᱫᱩ, ᱵᱚᱱᱫᱷᱩ᱾ ᱢᱤᱫᱴᱟᱝ ᱠᱷᱟᱱ ᱜᱮ ᱦᱩᱭᱩᱜ ᱛᱟᱹᱞᱤᱧᱟ, ᱡᱟᱹᱥᱛᱤ ᱵᱟᱝ ᱫᱚᱨᱠᱟᱨᱚᱜᱼᱟ᱾ ᱩᱛᱩ᱾ ᱩᱛᱩ ᱦᱟᱛᱟᱣ᱾ ᱵᱮᱥ ᱵᱩᱡᱷᱟᱹᱣ ᱠᱮᱜᱼᱟ ᱞᱤᱧ, ᱟᱨ ᱥᱟᱶᱛᱮ ᱦᱚᱸ ᱵᱷᱟᱹᱵᱤ ᱠᱮᱜᱼᱟ ᱞᱤᱧ, ᱪᱚᱞᱚ ᱛᱮᱦᱮᱧ ᱦᱮᱡ ᱟᱠᱟᱱᱟ ᱞᱟᱝ ᱛᱚ, ᱵᱟᱦᱨᱮ ᱠᱷᱚᱱ ᱡᱚᱢᱟᱞᱤᱧ᱾ ᱦᱳᱭ᱾ ᱢᱟ ᱛᱚᱵᱮ ᱠᱟᱹᱴᱤᱡ ᱪᱩᱞᱩᱝ ᱡᱚᱢ ᱞᱮᱜᱮ ᱞᱤᱧ᱾ ᱦᱳᱭ, ᱛᱟᱨᱯᱚᱨ ᱟᱵᱟᱨ ᱦᱤᱡᱩᱜ ᱠᱟᱱᱟᱞᱤᱧ ᱱᱟᱦᱟᱜ᱾ ᱡᱚᱢ ᱵᱟᱲᱟ ᱠᱚ ᱦᱩᱭᱱᱟ᱾ ᱟᱹᱰᱤ ᱥᱤᱵᱤᱞ ᱜᱮ ᱛᱟᱦᱮᱸ ᱞᱮᱱᱟ᱾ ᱛᱤᱥ ᱦᱚᱸ ᱡᱩᱫᱤ ᱩᱲᱤᱥᱥᱟ ᱨᱮ ᱢᱮᱱᱟᱜ ᱯᱮᱭᱟ ᱠᱤ ᱩᱲᱤᱥᱥᱟ ᱦᱤᱡᱩᱜ ᱠᱟᱱᱟ ᱯᱮ, ᱱᱤᱦᱟᱹᱛᱤ ᱢᱚᱱᱫᱤᱨ ᱨᱮ ᱴᱨᱟᱭ ᱯᱮ ᱯᱨᱚᱥᱟᱫ ᱡᱚᱢ ᱞᱟᱹᱜᱤᱫ᱾ ᱵᱮᱥ ᱵᱮᱥ ᱡᱟᱭᱜᱟ ᱨᱮ ᱯᱨᱟᱭ ᱛᱚ ᱯᱨᱚᱥᱟᱫ ᱱᱚᱰᱮ ᱩᱲᱤᱥᱥᱟ ᱨᱮ ᱮᱵᱮᱞᱮᱵᱮᱞ ᱜᱮᱭᱟ᱾ ᱵᱷᱩᱵᱽᱱᱮᱥᱚᱨ ᱨᱮ ᱠᱤ ᱠᱚᱴᱚᱠ ᱨᱮ, ᱵᱟᱞᱮᱥᱚᱨ ᱨᱮ, ᱵᱷᱚᱫᱨᱚᱠ ᱨᱮ ᱯᱨᱟᱭ ᱡᱩᱫᱤ ᱯᱟᱸᱡᱟ ᱧᱟᱢᱮᱜᱼᱟ ᱯᱮ, ᱦᱳᱴᱮᱞ ᱠᱷᱚᱱ ᱵᱮᱴᱟᱨ ᱟᱯᱮ ᱯᱨᱚᱥᱟᱫ ᱟᱹᱰᱤ ᱠᱩᱥᱤᱭᱟᱜᱼᱟ ᱯᱮ ᱡᱩᱫᱤ ᱟᱯᱮ ᱛᱤᱥ ᱦᱚᱸ ᱦᱤᱡᱩᱜ ᱠᱟᱱᱟ ᱯᱮ᱾ ᱟᱨ ᱩᱲᱤᱥᱥᱟ ᱦᱚᱲ ᱢᱟ ᱵᱟᱰᱟᱭ ᱜᱮᱭᱟ ᱠᱚ ᱯᱨᱚᱥᱟᱫ ᱨᱮᱱᱟᱜ ᱥᱤᱵᱤᱞ ᱟᱨ ᱚᱱᱟ ᱨᱮᱱᱟᱜ ᱡᱚᱢᱟᱜ ᱨᱮᱱᱟᱜ ᱡᱚ ᱴᱮᱥᱴ᱾ ᱡᱚᱢ ᱵᱟᱲᱟ ᱠᱚ ᱦᱩᱭᱱᱟ, ᱱᱤᱛᱚᱜ ᱞᱟᱥᱴ ᱨᱮ ᱠᱟᱹᱴᱤᱡ ᱪᱩᱞᱩᱝ ᱛᱟᱦᱮᱸ ᱞᱮᱱᱟ ᱨᱟᱵᱲᱤ, ᱢᱤᱫᱴᱤᱡ ᱧᱟᱢᱚᱜ ᱜᱮᱭᱟ ᱨᱟᱵᱲᱤ, ᱚᱱᱟᱜᱮ ᱛᱟᱦᱮᱸ ᱞᱮᱱᱟ᱾ ᱤᱧ ᱫᱚ ᱠᱟᱹᱴᱤᱡ ᱪᱩᱞᱩᱝ ᱢᱤᱴᱷᱟ ᱯᱨᱤᱭᱚ, ᱢᱤᱥᱴᱤ ᱯᱨᱤᱭᱚ ᱦᱚᱲ ᱫᱚ ᱵᱟᱝ ᱠᱟᱹᱱᱟᱹᱧ᱾ ᱦᱚᱲ ᱫᱚ ᱢᱤᱥᱴᱤ ᱜᱮ, ᱦᱮᱸ, ᱠᱤᱱᱛᱩ ᱵᱟᱝ ᱠᱩᱥᱤᱭᱟᱜ ᱜᱤᱧ᱾ ᱟᱨ ᱱᱩᱭ ᱫᱚ ᱢᱤᱥᱴᱤ ᱯᱨᱤᱭᱚ ᱦᱚᱲ, ᱠᱤᱱᱛᱩ ᱢᱤᱥᱴᱤ ᱫᱚ ᱵᱟᱝ ᱠᱟᱱᱟᱭ᱾ ᱢᱤᱥᱴᱤ ᱪᱮᱫ ᱠᱟᱱᱟ ᱚᱱᱟ ᱫᱚ ᱵᱟᱝ ᱵᱟᱰᱟᱭᱟ᱾ ᱢᱟᱱᱮ ᱞᱟᱥᱴ ᱪᱟᱞᱟᱣ ᱞᱮᱱᱟᱹᱧ ᱚᱲᱟᱜ ᱛᱮ᱾ ᱨᱳᱢᱟᱱᱥ, ᱱᱟ ᱢᱤᱴᱷᱟ ᱢᱤᱴᱷᱟ ᱠᱟᱹᱴᱤᱡ ᱨᱚᱲᱟ, ᱡᱷᱚᱛᱚ ᱠᱚᱲᱣᱟ ᱠᱚᱲᱣᱟ, ᱯᱩᱨᱟᱹ ᱠᱟᱨᱞᱟ ᱠᱟᱨᱞᱟ ᱨᱚᱲᱟ, ᱯᱩᱨᱟᱹ ᱠᱟᱨᱞᱟ ᱨᱚᱲᱟ, ᱢᱟᱱᱮ ᱯᱩᱨᱟᱹ ᱱᱚᱰᱮ ᱞᱟᱜᱟᱜ ᱜᱮᱭᱟ, ᱯᱩᱨᱟᱹ ᱟᱹᱰᱤ ᱡᱳᱨ, ᱟᱞᱚᱯᱮ ᱞᱟᱹᱭᱟ᱾ ᱠᱟᱨᱞᱟ ᱢᱟᱱᱮ ᱦᱚᱲᱢᱚ ᱞᱟᱹᱜᱤᱫ ᱵᱮᱥ ᱜᱮᱭᱟ, ᱚᱱᱟ ᱦᱚᱸ ᱵᱟᱰᱟᱭ ᱫᱚᱨᱠᱟᱨ᱾ ᱡᱟᱹᱥᱛᱤ ᱢᱤᱴᱷᱟ ᱢᱤᱴᱷᱟ ᱠᱚᱨᱟᱣ ᱞᱮᱠᱷᱟᱱ ᱢᱟᱱᱮ ᱰᱟᱭᱟᱵᱮᱴᱤᱥ ᱩᱛᱟᱹᱨᱚᱜᱼᱟ, ᱚᱱᱟ ᱠᱷᱟᱹᱛᱤᱨ ᱛᱮ ᱡᱟᱹᱥᱛᱤ᱾ ᱟᱨ ᱤᱧ ᱰᱟᱭᱟᱵᱮᱴᱤᱥ ᱠᱟᱛᱮ ᱜᱚᱡ ᱞᱟᱹᱜᱤᱫ ᱨᱮᱰᱤ ᱜᱤᱧ᱾ ᱠᱟᱨᱞᱟ ᱡᱚᱢ ᱠᱟᱛᱮ ᱚᱠᱟ ᱛᱤᱱᱟᱹᱜ ᱫᱤᱱ ᱱᱟᱜ ᱩᱯᱲᱟᱹᱣ ᱜᱚᱫᱤᱧ᱾ ᱵᱟᱝᱟ, ᱤᱧ ᱰᱟᱭᱟᱵᱮᱴᱤᱥ ᱵᱟᱝ ᱦᱚᱪᱚᱭᱤᱧ, ᱯᱩᱨᱟᱹ ᱠᱟᱨᱞᱟ ᱡᱚᱢ ᱡᱚᱢ ᱦᱚᱪᱚ ᱠᱟᱛᱮ ᱯᱩᱨᱟᱹ ᱮᱠᱫᱚᱢ ᱴᱷᱤᱠ ᱴᱷᱟᱠ ᱫᱚᱦᱚᱭᱤᱧ ᱮᱠᱫᱚᱢ ᱞᱟᱭᱤᱯᱷ ᱴᱟᱭᱤᱢ᱾ ᱟᱪᱪᱷᱟ, ᱴᱷᱤᱠ ᱜᱮᱭᱟ᱾ ᱟᱨ ᱱᱚᱜᱼᱚᱭ ᱟᱹᱰᱤ ᱫᱤᱱ ᱯᱚᱨᱮ, ᱟᱹᱰᱤ ᱫᱤᱱ ᱯᱚᱨᱮ ᱜᱮ ᱧᱮᱞ ᱞᱮᱯᱮ ᱠᱳᱞᱠᱟᱛᱟ ᱥᱮᱱ ᱞᱮᱱᱟ᱾ ᱟᱹᱰᱤ ᱫᱤᱱ ᱯᱚᱨᱮ᱾ ᱟᱨ ᱮᱠᱪᱩᱭᱮᱞᱤ ᱩᱲᱤᱥᱥᱟ ᱨᱮ ᱱᱚᱣᱟ ᱫᱚ ᱵᱟᱝ ᱴᱨᱟᱭ ᱜᱤᱧ ᱛᱤᱥ ᱦᱚᱸ᱾ ᱫᱚᱠᱟᱱ ᱨᱮ᱾ ᱪᱮᱫᱠᱟ ᱵᱩᱡᱷᱟᱹᱜ ᱜᱮᱭᱟ? ᱱᱚᱣᱟ ᱫᱚ ᱠᱳᱞᱠᱟᱛᱟ ᱢᱤᱥᱴᱤ ᱫᱚᱭ ᱫᱚ ᱵᱟᱝ ᱠᱟᱱᱟ, ᱱᱚᱣᱟ ᱫᱚ ᱨᱟᱵᱲᱤ ᱢᱤᱥᱴᱤ ᱫᱚᱭ ᱵᱟᱨᱭᱟ ᱢᱤᱠᱥ ᱞᱮᱠᱟ ᱢᱤᱫᱴᱟᱝ ᱵᱩᱡᱷᱟᱹᱜ ᱠᱟᱱᱟ, ᱢᱮᱱᱠᱷᱟᱱ ᱤᱧ ᱫᱚ ᱵᱮᱥ ᱵᱩᱡᱷᱟᱹᱜ ᱤᱧ᱾ ᱟᱞᱮ ᱫᱚ ᱱᱚᱣᱟ ᱫᱚ ᱫᱚᱦᱤ ᱵᱟᱠᱚ ᱞᱟᱹᱭ ᱫᱚᱠᱚ᱾ ᱦᱚᱸ, ᱫᱚᱦᱤ ᱫᱚ ᱵᱟᱝ ᱠᱟᱱᱟ, ᱱᱚᱣᱟ ᱨᱟᱵᱲᱤ ᱜᱮ, ᱢᱟᱱᱮ ᱮᱠᱴᱩ ᱫᱟᱱᱟ ᱫᱟᱱᱟ ᱵᱷᱤᱛᱨᱤ, ᱢᱟᱱᱮ ᱪᱷᱟᱱᱟ ᱞᱮᱠᱟ ᱡᱮ ᱫᱟᱱᱟ ᱫᱟᱱᱟ᱾ ᱱᱟᱦᱟᱜ ᱪᱚᱞᱚ ᱯᱩᱨᱤ ᱡᱚᱢ ᱦᱚᱪᱚ ᱢᱤᱧ᱾ ᱱᱚᱝᱠᱟ, ᱢᱟᱱᱮ ᱴᱩᱠᱩᱡ ᱨᱮ ᱟᱹᱰᱤ ᱢᱟᱱᱮ, ᱡᱮᱴᱟ ᱢᱤᱥᱴᱤ ᱫᱚᱭ, ᱚᱱᱟ ᱫᱚ ᱯᱩᱨᱟᱹ ᱮᱠᱫᱚᱢ ᱢᱟᱱᱮ ᱥᱢᱩᱛᱷ ᱛᱟᱦᱮᱱ ᱜᱮᱭᱟ᱾ ᱱᱚᱣᱟ ᱫᱚ ᱥᱢᱩᱛᱷ ᱵᱟᱹᱱᱩᱜᱼᱟ, ᱚᱱᱟ ᱵᱷᱤᱛᱨᱤ ᱨᱮ ᱪᱮᱫ ᱨᱚᱠᱚᱢ ᱫᱟᱱᱟ ᱫᱟᱱᱟ ᱡᱮ ᱪᱷᱟᱱᱟ ᱪᱷᱟᱱᱟ ᱜᱩᱲᱟᱹ, ᱚᱱᱟ ᱢᱮᱥᱟ ᱢᱮᱱᱟᱜᱼᱟ᱾ ᱛᱚ ᱨᱟᱵᱲᱤ ᱴᱟᱭᱤᱯ ᱜᱮ ᱟᱨᱠᱤ᱾ ᱱᱤᱛᱚᱜ ᱢᱟ ᱡᱚᱢ ᱵᱟᱲᱟ ᱠᱚ ᱠᱚᱢᱯᱞᱤᱴ ᱦᱩᱭᱮᱱ ᱛᱟᱹᱞᱤᱧᱟ, ᱟᱨ ᱱᱤᱛᱚᱜ ᱫᱚ ᱪᱮᱫ ᱦᱚᱸ ᱵᱟᱹᱞᱤᱧ ᱪᱤᱠᱟᱹᱭᱟᱞᱤᱧ᱾ ᱛᱮᱦᱮᱧ ᱫᱚ ᱵᱟᱱᱟ ᱦᱚᱲ ᱵᱞᱟᱰ ᱠᱚ ᱮᱢ ᱵᱟᱲᱟ ᱠᱟᱛᱮ ᱱᱤᱛᱚᱜ ᱨᱮᱥᱴ ᱦᱟᱛᱟᱭᱟᱞᱤᱧ, ᱟᱨ ᱪᱮᱫ ᱦᱚᱸ ᱵᱟᱹᱞᱤᱧ ᱪᱤᱠᱟᱹᱭᱟᱞᱤᱧ᱾ ᱟᱢ ᱪᱤᱠᱟᱹᱭᱟᱢ ᱠᱤ? ᱱᱤᱛ ᱦᱟᱹᱵᱤᱡ ᱵᱟᱹᱞᱤᱧ ᱨᱟᱲᱟ ᱟᱠᱟᱫ ᱞᱤᱧ᱾ ᱦᱳᱭ, ᱤᱧᱟᱹᱜ ᱦᱚᱸ ᱢᱮᱱᱟᱜ ᱜᱮᱭᱟ᱾ ᱱᱚᱣᱟ ᱧᱮᱞ ᱫᱟᱲᱮᱭᱟᱜ ᱠᱟᱱᱟ ᱯᱮ᱾ ᱱᱤᱛᱚᱜ ᱜᱮ ᱱᱟᱦᱟᱜ ᱨᱟᱲᱟᱭᱟᱞᱤᱧ᱾ ᱛᱚ ᱤᱧ ᱢᱟ ᱟᱹᱰᱤ ᱨᱟᱹᱥᱠᱟᱹ ᱵᱩᱡᱷᱟᱹᱣ ᱠᱮᱜ ᱟᱹᱧ, ᱯᱷᱟର୍ᱥᱴ ᱴᱟᱭᱤᱢ ᱮᱢ ᱠᱮᱜ ᱟᱹᱧ, ᱚᱱᱟ ᱢᱟ ᱞᱟᱹᱭ ᱠᱟᱜ ᱯᱮᱭᱟᱹᱧ᱾ ᱛᱚ ᱢᱟᱱᱮ ᱛᱤᱥ ᱦᱚᱸ ᱞᱟᱭᱤᱯᱷ ᱨᱮ ᱵᱟᱝ ᱮᱢ ᱟᱠᱟᱫ ᱟᱹᱧ, ᱟᱨ ᱛᱮᱦᱮᱧ ᱤᱧᱟᱹᱜ ᱵᱞᱟᱰ ᱜᱨᱩᱯ ᱵᱟᱰᱟᱭ ᱧᱟᱢ ᱠᱮᱜ ᱟᱹᱧ᱾ ᱢᱟᱱᱮ, 26 ᱵᱚᱪᱷᱚᱨ ᱵᱚᱭᱚᱥᱚᱜ ᱠᱟᱹᱱᱟᱹᱧ, ᱱᱤᱭᱟᱹ ᱵᱟᱨ ᱯᱷᱟᱨᱥᱴ ᱤᱧ ᱵᱟᱰᱟᱭ ᱠᱮᱜ ᱟᱹᱧ ᱤᱧᱟᱹᱜ᱾ ᱵᱩᱰᱷᱤᱭᱮᱱᱟᱢ ᱵᱟ? ᱴᱷᱤᱠ ᱜᱮᱭᱟ, ᱟᱯᱮ ᱴᱷᱮᱱ ᱤᱧᱟᱹᱜ ᱥᱤᱞᱵᱷᱟᱨ ᱡᱩᱵᱤᱞᱤ ᱠᱨᱚᱥ ᱮᱱ ᱛᱟᱢᱟ, ᱦᱮᱸ? ᱟᱯᱮ ᱴᱷᱮᱱ ᱪᱮᱫ ᱩᱠᱩᱭᱟᱹᱧ, ᱵᱩᱰᱷᱤ ᱫᱚ ᱵᱩᱰᱷᱤ ᱤᱫᱤᱜ ᱠᱟᱹᱱᱟᱹᱧ᱾ ᱪᱚᱞᱚ, ᱩᱢᱮᱨ ᱢᱟ ᱚᱱᱠᱟ ᱜᱮ, ᱢᱟᱱᱮ ᱵᱚᱭᱮᱥ ᱢᱟ ᱵᱟᱲᱦᱟᱣ ᱤᱫᱤᱜ ᱜᱮᱭᱟ᱾ ᱵᱚᱭᱮᱥ ᱨᱮᱫᱚ ᱪᱮᱫ ᱦᱚᱸ ᱵᱟᱹᱱᱩᱜᱼᱟ᱾ ᱢᱚᱱᱮ ᱥᱮᱬᱟ, ᱢᱟᱱᱮ ᱰᱟᱺᱜᱩᱣᱟᱹ ᱛᱟᱦᱮᱸ ᱫᱚᱨᱠᱟᱨ᱾ ᱦᱳᱭ, ᱢᱚᱱᱮ ᱦᱩᱰᱤᱧ ᱛᱟᱦᱮᱸ ᱫᱚᱨᱠᱟᱨ᱾ ᱟᱨ ᱱᱩᱭ ᱯᱩᱨᱟᱹ ᱵᱩᱰᱷᱤ ᱪᱟᱵᱟᱜ ᱠᱟᱱᱟ, ᱢᱟᱱᱮ ᱢᱚᱱᱮ ᱛᱮᱜᱮ᱾ ᱤᱧ ᱫᱚ ᱱᱤᱛ ᱦᱟᱹᱵᱤᱡ ᱡᱩᱣᱟᱹᱱ ᱰᱟᱺᱜᱩᱣᱟᱹ ᱦᱟᱨᱟ ᱠᱚᱲᱟ᱾ ᱧᱮᱞ ᱠᱟᱱᱟ ᱯᱮ ᱥᱮ? ᱛᱟᱨ ᱢᱟᱱᱮ ᱪᱮᱫ ᱟᱢ ᱢᱤᱫᱴᱟᱝ ᱵᱟᱯᱞᱟᱜ ᱟᱢ ᱥᱮ? ᱵᱟᱯᱞᱟ ᱫᱚ ᱚᱠᱟ ᱠᱷᱚᱱ ᱦᱮᱡ ᱮᱱᱟ? ᱰᱟᱺᱜᱩᱣᱟᱹ, ᱢᱚᱱᱮ ᱰᱟᱺᱜᱩᱣᱟᱹ ᱤᱧ ᱯᱮ ᱞᱮᱠᱟ ᱵᱟᱯᱞᱟ᱾ ᱠᱩᱲᱤ ᱵᱩᱫᱷᱤ ᱧᱮᱞ ᱠᱮᱜᱼᱟ ᱯᱮ ᱛᱚ? ᱪᱮᱫᱟᱜ ᱤᱧ, ᱢᱟᱱᱮ, ᱡᱷᱚᱛᱚ ᱦᱚᱲ ᱫᱚ ᱵᱟᱝᱟ, ᱱᱚᱝᱠᱟ ᱦᱚᱲ ᱧᱮᱞ ᱠᱚ᱾ ᱠᱷᱟᱹᱞᱤ ᱢᱚᱱᱮ ᱫᱚ ᱡᱩᱫᱤ ᱤᱧ ᱞᱟᱹᱭ ᱠᱤᱧ, ᱤᱧ ᱫᱚ ᱢᱚᱱᱮ ᱫᱚ ᱰᱟᱺᱜᱩᱣᱟᱹ ᱜᱮ ᱛᱤᱧᱟ, ᱵᱟᱥ᱾ ᱟᱨ ᱩᱱᱤ ᱵᱟᱯᱞᱟ ᱟᱢ ᱠᱤ? ᱟᱨᱮ ᱵᱟᱯᱞᱟ ᱪᱷᱟᱲᱟ ᱠᱟᱛᱮ ᱟᱨᱦᱚᱸ ᱫᱩᱱᱤᱭᱟᱹ ᱨᱮ ᱞᱟᱭᱤᱯᱷ ᱨᱮ ᱛᱤᱱᱟᱹᱜ ᱠᱤᱪᱷᱩ ᱢᱮᱱᱟᱜᱼᱟ᱾ ᱠᱷᱟᱹᱞᱤ ᱱᱩᱠᱩ ᱫᱚ ᱞᱟᱹᱭ ᱜᱮᱭᱟ ᱠᱚ ᱥᱟᱹᱠᱤ ᱣᱟᱭᱤᱯᱷ᱾ ᱠᱤᱱᱛᱩ ᱵᱟᱝᱟ, ᱥᱟᱹᱠᱤ ᱣᱟᱭᱤᱯᱷ ᱫᱚ ᱤᱱᱟᱹᱝ ᱡᱟᱹᱥᱛᱤ ᱵᱟᱭ ᱠᱚᱨᱟᱣ ᱜᱮᱭᱟ᱾ ᱡᱮ ᱟᱹᱰᱤ ᱜᱟᱱ ᱤᱨᱤᱞ ᱠᱩᱲᱤ ᱠᱚ ᱥᱟᱶ ᱯᱩᱨᱟᱹ ᱯᱷᱨᱤᱰᱚᱢ ᱮᱢᱟᱧ ᱜᱮᱭᱟᱭ, ᱫᱟᱬᱟᱱ ᱜᱮᱭᱟᱭ, ᱛᱚ ᱚᱱᱠᱟ ᱛᱤᱥ ᱦᱚᱸ ᱵᱟᱝ ᱧᱮᱞ ᱟᱠᱟᱫᱟᱹᱧ ᱱᱤᱛ ᱫᱷᱟᱹᱵᱤᱡ ᱢᱟ᱾ ᱥᱟᱹᱠᱤᱵ ᱵᱷᱟᱭ ᱠᱷᱟᱹᱞᱤ ᱞᱟᱸᱫᱟᱭᱤᱧ ᱜᱮᱭᱟᱭ᱾ ᱱᱚᱣᱟ ᱵᱷᱤᱰᱤᱭᱳ ᱱᱚᱰᱮ ᱜᱮ ᱢᱩᱪᱟᱹᱫ ᱠᱮᱫ ᱞᱤᱧ᱾ ᱟᱨ ᱡᱩᱫᱤ ᱱᱚᱣᱟ ᱵᱷᱤᱰᱤᱭᱳ ᱠᱩᱥᱤ ᱠᱟᱱᱟ ᱯᱮ ᱛᱚ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱟᱯᱮ ᱠᱚ ᱥᱚᱨᱮᱥ ᱫᱩᱞᱟᱹᱲ ᱱᱚᱝᱠᱟ ᱜᱮ ᱮᱢᱚᱜ ᱛᱟᱵᱚᱱ ᱯᱮ᱾ ᱦᱳᱭ, ᱟᱨ ᱵᱟᱯᱞᱟ ᱱᱟᱜᱮ ᱪᱮᱫ ᱦᱚᱸ ᱟᱞᱚ ᱯᱮ ᱥᱤᱨᱤᱭᱟᱥᱚᱜᱼᱟ, ᱦᱮᱞᱟ᱾ ᱦᱮᱸ, ᱵᱮᱥ ᱴᱷᱤᱠ ᱴᱷᱟᱠ ᱞᱟᱹᱭ ᱢᱮ, ᱚᱱᱠᱟ ᱫᱚ ᱟᱞᱚᱢ ᱵᱷᱩᱞ ᱵᱷᱟᱞ ᱩᱞᱴᱟᱹ ᱯᱟᱞᱴᱟ ᱤᱱᱯᱷᱚᱨᱢᱮᱥᱚᱱ ᱟᱞᱚᱢ ᱮᱢᱟ᱾ ᱟᱯᱮ ᱞᱚᱜᱚᱱ ᱞᱚᱜᱚᱱ ᱵᱟᱯᱞᱟᱜ ᱯᱮ, ᱢᱚᱡᱟ ᱛᱮ᱾ ᱵᱟᱝ ᱢᱟ, ᱵᱟᱯᱞᱟ ᱨᱮᱫᱚ ᱢᱤᱫᱴᱮᱡ ᱟᱯᱮᱭᱟᱜ ᱡᱮᱛᱮ ᱵᱮᱲᱮ ᱢᱩᱰ ᱦᱩᱭᱩᱜᱼᱟ, ᱟᱯᱮᱭᱟᱜ ᱡᱮᱛᱮ ᱵᱮᱲᱮ ᱵᱷᱟᱹᱵᱤᱭᱟ ᱯᱮ ᱡᱮ ᱵᱟᱝᱟ ᱱᱤᱛᱚᱜ ᱯᱟᱨᱯᱷᱮᱠᱴ ᱵᱚᱭᱚᱥ ᱠᱟᱱ ᱛᱤᱧᱟ ᱠᱤ ᱯᱟᱨᱯᱷᱮᱠᱴ ᱮᱡᱽ ᱠᱟᱱ ᱛᱤᱧᱟ ᱵᱟᱯᱞᱟ ᱞᱟᱹᱜᱤᱫ, ᱚᱱᱟ ᱴᱟᱭᱤᱢ ᱨᱮᱜᱮ ᱵᱟᱯᱞᱟᱜ ᱯᱮ᱾ ᱛᱚ ᱢᱟ ᱛᱚᱵᱮ ᱱᱚᱣᱟ ᱵᱷᱤᱰᱤᱭᱳ ᱱᱚᱰᱮ ᱜᱮ ᱢᱩᱪᱟᱹᱫ ᱮᱫᱟᱞᱤᱧ᱾ ᱟᱥᱟᱭᱟᱞᱤᱧ ᱵᱷᱤᱰᱤᱭᱳ ᱠᱩᱥᱤ ᱠᱟᱜᱼᱟ ᱯᱮ᱾ ᱟᱨ ᱪᱮᱫ ᱞᱟᱹᱭᱟᱞᱤᱧ, ᱱᱤᱛᱚᱜ ᱫᱚ ᱡᱚᱢ ᱡᱟᱹᱯᱤᱫ ᱥᱟᱱᱟᱧ ᱠᱟᱱᱟ ᱟᱨ ᱫᱟᱜ ᱵᱟᱹᱪᱩᱜ᱾ ᱴᱟᱴᱟ᱾